ᱛᱮᱦᱮᱧᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱟᱛᱮᱫ᱾ ᱥᱮᱨᱮᱧ ᱨᱮᱫᱚ ᱢᱩᱫᱟᱹᱢ ᱥᱚᱨᱮᱱ᱾ ᱪᱮᱛᱟᱱ ᱠᱩᱞᱦᱤ ᱱᱟᱠᱷᱟᱲᱟ, ᱞᱟᱛᱟᱨ ᱠᱩᱞᱦᱤ ᱱᱟᱠᱷᱟᱲᱟ, ᱪᱮᱛᱟᱱ ᱠᱩᱞᱦᱤ ᱱᱟᱠᱷᱟᱲᱟ, ᱞᱟᱛᱟᱨ ᱠᱩᱞᱦᱤ ᱱᱟᱠᱷᱟᱲᱟ, ᱱᱚᱝᱠᱟ ᱱᱟᱠᱷᱟᱲᱟ ᱨᱮ ᱫᱚᱭ ᱱᱟᱪ ᱟᱸᱡᱚᱢ ᱠᱮᱫ ᱛᱟᱵᱚᱱᱟᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱥᱤᱠᱤᱢ ᱯᱩᱞᱤᱥ ᱢᱟᱹᱱ ᱛᱟᱞᱟᱛᱮ ᱯᱨᱮᱥᱤᱰᱮᱱᱴᱥ ᱯᱩᱞᱤᱥ ᱠᱟᱞᱟᱨ ᱢᱟᱹᱱ ᱮ ᱪᱟᱞᱟᱫ ᱠᱚᱣᱟ ᱜᱮᱝᱴᱚᱠ ᱨᱮᱭᱟᱜ ᱯᱟᱞᱡᱳᱨ ᱥᱴᱮᱰᱤᱭᱟᱢ ᱨᱮ᱾ ᱛᱮᱦᱮᱧ ᱱᱚᱣᱟ ᱱᱟᱜᱚᱥ ᱛᱮ ᱵᱤᱥᱮᱥ ᱠᱩᱪᱠᱟᱣᱟᱡᱽ ᱦᱚᱸ ᱥᱟᱯᱲᱟᱣ ᱞᱮᱱᱟ᱾ ᱥᱤᱨᱯᱷᱟᱹ ᱟᱸᱜᱚᱪ ᱞᱮᱠᱟᱛᱮ ᱫᱤᱥᱚᱢ ᱨᱮᱭᱟᱜ 15 ᱟᱱᱟᱜ ᱯᱚᱱᱚᱛ ᱟᱨ ᱩᱛᱛᱚᱨ ᱯᱩᱨᱵᱟᱧᱪᱚᱞ ᱨᱮᱭᱟᱜ ᱛᱮᱥᱟᱨ ᱯᱚᱱᱚᱛ ᱞᱮᱠᱟᱛᱮ ᱥᱤᱠᱤᱢ ᱫᱚ ᱱᱚᱣᱟ ᱢᱟᱹᱱ ᱮ ᱟᱨᱡᱟᱣ ᱠᱮᱫᱟ᱾ ᱟᱠᱷᱲᱟ ᱨᱮ ᱞᱮᱠᱪᱟᱨ ᱚᱠᱛᱚ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱥᱮᱱᱟᱵᱟᱦᱤᱱᱤ ᱠᱚ ᱟᱨᱦᱚᱸ ᱵᱟᱹᱲᱛᱤ ᱱᱟᱜᱚᱨᱤᱠ ᱠᱮᱱᱫᱨᱤᱠ ᱞᱟᱹᱜᱤᱫ ᱮ ᱢᱮᱛᱟᱫ ᱠᱚᱣᱟ᱾ ᱩᱱᱤ ᱫᱚᱭ ᱢᱮᱱ ᱠᱮᱫᱟ, ᱢᱟᱱᱣᱟ ᱠᱚᱣᱟᱜ ᱵᱤᱥᱮᱥ ᱠᱟᱭᱛᱮ ᱛᱤᱨᱞᱟᱹ, ᱨᱮᱸᱜᱮᱡ ᱱᱟᱪᱟᱨ, ᱥᱤᱥᱩ ᱠᱚ ᱥᱟᱶ ᱟᱪᱚᱨᱚᱱ ᱚᱠᱛᱚ ᱯᱩᱞᱤᱥ ᱠᱚᱫᱚ ᱟᱨᱦᱚᱸ ᱪᱮᱸᱜᱷᱟᱣ ᱦᱩᱭᱩᱜ ᱞᱟᱹᱠᱛᱤ᱾ ᱢᱟᱱᱚᱛᱤᱭᱟᱹ ᱢᱩᱨᱢᱩ ᱫᱚ ᱟᱨᱦᱚᱸᱭ ᱢᱮᱱ ᱛᱚᱨᱟ ᱠᱮᱫᱟ, ᱥᱟᱭᱵᱟᱨ ᱚᱯᱚᱨᱟᱫᱷ, ᱚᱱᱞᱟᱭᱤᱱ ᱮᱲᱮ ᱵᱷᱩᱲᱩᱡ, ᱰᱤᱯ ᱯᱷᱮᱠ ᱮᱢᱟᱱ ᱴᱮᱠᱟᱣ ᱫᱟᱨᱟᱢ ᱞᱟᱹᱜᱤᱫ ᱯᱩᱞᱤᱥ ᱫᱚ ᱥᱟᱨᱟ ᱜᱷᱟᱹᱲᱤᱡ ᱪᱤᱲᱤᱠ ᱨᱮ ᱛᱟᱦᱮᱱ ᱦᱩᱭᱩᱜᱼᱟ᱾ ᱯᱨᱮᱥᱤᱰᱮᱱᱴᱥ ᱯᱩᱞᱤᱥ ᱠᱟᱞᱟᱨ ᱫᱚ ᱦᱩᱭᱩᱜ ᱠᱟᱱᱟ ᱫᱤᱥᱚᱢ ᱨᱮᱱ ᱡᱟᱦᱟᱸᱭ ᱯᱩᱞᱤᱥ ᱵᱟᱦᱤᱱᱤ ᱮᱢᱟ ᱟᱠᱚ ᱠᱟᱱ ᱡᱚᱛᱚ ᱠᱷᱚᱱ ᱩᱱᱩᱥᱩᱞ ᱟᱱᱩᱥᱴᱷᱟᱱᱤᱠ ᱢᱟᱹᱱ᱾ ᱯᱚᱪᱷᱤᱢ ᱵᱟᱝᱞᱟ ᱨᱮ ᱦᱚᱲ ᱞᱮᱠᱷᱟ ᱨᱮᱱᱟᱜ ᱠᱟᱹᱢᱤ ᱱᱟᱭ ᱱᱟᱯᱟᱭ ᱛᱮ ᱦᱩᱭᱩᱜ ᱫᱤᱥᱟᱹ ᱯᱚᱱᱚᱛ ᱥᱚᱨᱠᱟᱨᱟᱜ ᱠᱩᱨᱩᱢᱩᱴᱩ ᱛᱮ ᱢᱤᱫ ᱦᱮᱞᱢᱮᱞ ᱥᱟᱯᱲᱟᱣ ᱟᱠᱟᱱᱟ᱾ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱜᱟᱯᱟ ᱱᱚᱵᱟᱱᱱᱚ ᱥᱚᱵᱷᱟ ᱦᱚᱞ ᱨᱮ ᱯᱨᱤᱱᱥᱤᱯᱟᱞ ᱥᱮᱱᱥᱟᱥ ᱚᱯᱷᱤᱥᱟᱨᱥ ᱠᱚᱱᱯᱷᱟᱨᱮᱱᱥ ᱮ ᱩᱰᱷᱟᱹᱣ ᱥᱟᱹᱜᱩᱱᱟ᱾ ᱱᱚᱵᱟᱱᱱᱚ ᱰᱚᱜᱚᱨ ᱨᱮ ᱵᱟᱲᱟᱭ ᱧᱟᱢ ᱟᱠᱟᱱᱟ, ᱦᱚᱲ ᱞᱮᱠᱷᱟ ᱠᱟᱹᱢᱤ ᱦᱚᱨᱟ ᱨᱮᱭᱟᱜ ᱠᱟᱹᱢᱤ ᱩᱥᱟᱹᱨᱟ ᱞᱟᱦᱟ ᱤᱫᱤ ᱞᱟᱹᱜᱤᱫ ᱡᱮᱞᱟ ᱥᱟᱥᱚᱱᱤᱭᱟᱹ, ᱱᱟᱜᱟᱨ ᱢᱟᱰᱮᱨ ᱟᱨ ᱡᱩᱫᱟᱹ ᱡᱩᱫᱟᱹ ᱫᱚᱯᱛᱚᱨ ᱛᱟᱞᱟᱨᱮ ᱡᱚᱯᱚᱲ ᱥᱟᱹᱜᱟᱹᱭ ᱵᱟᱲᱦᱟᱣ ᱞᱟᱹᱜᱤᱫ ᱡᱳᱨ ᱮᱢ ᱟᱠᱟᱱᱟ᱾ ᱞᱟᱦᱟ ᱛᱮᱱᱤᱡ ᱛᱨᱤᱱᱢᱩᱞ ᱥᱚᱨᱠᱟᱨ ᱨᱟᱡᱽᱟᱹᱨᱤᱠᱤᱭᱟᱹ ᱠᱟᱨᱚᱱ ᱛᱮ ᱦᱚᱲ ᱞᱮᱠᱷᱟ ᱠᱟᱹᱢᱤ ᱦᱚᱨᱟ ᱟᱴᱚᱠ ᱞᱮᱫᱟᱭ ᱢᱮᱱᱛᱮ ᱢᱩᱠᱷᱭᱚᱢᱚᱱᱛᱨᱤ ᱫᱚᱭ ᱞᱟᱹᱞᱤᱥ ᱟᱠᱟᱫᱟ᱾ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱟᱺᱜᱤᱵᱷᱟᱨ ᱟᱸᱜᱚᱪ ᱛᱟᱭᱚᱢ ᱜᱮ ᱵᱮᱼᱟᱹᱱ ᱯᱟᱹᱴᱩᱵ ᱯᱟᱨᱚᱢ ᱪᱷᱟᱹᱲ ᱥᱮ ᱢᱩᱠᱛᱚ ᱵᱟᱝᱞᱟ ᱛᱚᱨᱟᱣ ᱨᱟᱠᱟᱵ ᱮ ᱠᱩᱨᱩᱢᱩᱴᱩ ᱟᱠᱟᱫᱟ᱾ ᱯᱟᱹᱴᱩᱵ ᱯᱟᱨᱚᱢ ᱦᱚᱲ ᱠᱚ ᱪᱤᱱᱦᱟᱹ ᱠᱟᱛᱮ ᱨᱩᱣᱟᱹᱲ ᱠᱟᱠᱚ ᱞᱟᱹᱜᱤᱫ ᱥᱟᱵ ᱟᱠᱟᱱᱟ ᱰᱤᱴᱮᱠᱴ, ᱰᱤᱞᱤᱴ, ᱰᱤᱯᱳᱨᱴ ᱟᱹᱨᱤ᱾ ᱱᱚᱣᱟ ᱛᱟᱞᱟᱛᱮ ᱟᱴᱚᱠ ᱠᱟᱛᱮ ᱥᱚᱡᱷᱮ BSF ᱛᱤ ᱨᱮᱠᱚ ᱥᱚᱯᱨᱚᱫ ᱮᱫ ᱠᱚᱣᱟ᱾ ᱦᱳᱞᱰᱤᱝ ᱥᱮᱱᱴᱟᱨ ᱨᱮ ᱫᱚᱦᱚ ᱠᱟᱛᱮ ᱟᱹᱱᱟᱹᱨᱤ ᱠᱟᱹᱢᱤ ᱦᱚᱨᱟ ᱯᱩᱨᱟᱹᱣ ᱛᱟᱭᱚᱢ ᱢᱤᱢᱤᱫ ᱛᱷᱚᱠ ᱛᱮ ᱩᱱᱠᱩ ᱫᱚ ᱟᱠᱚᱣᱟᱜ ᱫᱤᱥᱚᱢ ᱛᱮ ᱵᱷᱮᱡᱟ ᱨᱮᱱᱟᱜ ᱠᱟᱹᱢᱤ ᱪᱟᱞᱟᱜ ᱠᱟᱱᱟ᱾ ᱱᱚᱛᱮ ᱯᱚᱱᱚᱛ ᱥᱚᱨᱠᱟᱨᱟᱜ ᱱᱚᱣᱟ ᱯᱟᱹᱣᱲᱤ ᱦᱟᱛᱟᱣ ᱛᱟᱭᱚᱢ ᱩᱛᱛᱚᱨ 24 ᱯᱚᱨᱜᱚᱱᱟ ᱨᱮᱭᱟᱜ ᱥᱚᱨᱩᱯᱱᱚᱜᱚᱨ ᱨᱮ ᱢᱮᱱᱟᱜ ᱦᱟᱠᱤᱢᱯᱩᱨ ᱪᱮᱠᱯᱳᱥᱴ ᱥᱤᱢᱟᱹ ᱨᱮ ᱵᱟᱝᱞᱟᱫᱮᱥ ᱨᱮᱱ ᱯᱟᱹᱴᱩᱵ ᱯᱟᱨᱚᱢ ᱦᱚᱲ ᱫᱤᱥᱚᱢ ᱨᱩᱣᱟᱹᱲ ᱞᱟᱹᱜᱤᱫ ᱠᱚ ᱵᱷᱤᱲ ᱮᱫ ᱠᱟᱱᱟ᱾ ᱦᱟᱱᱛᱮ ᱥᱤᱞᱤᱜᱩᱲᱤ, ᱢᱟᱴᱤᱜᱟᱲᱟ, ᱱᱚᱠᱥᱟᱞᱵᱟᱲᱤ ᱵᱤᱫᱷᱟᱱᱥᱚᱵᱷᱟ ᱨᱮᱦᱚᱸ ᱢᱤᱫ ᱦᱳᱞᱰᱤᱝ ᱥᱮᱱᱴᱟᱨ ᱵᱮᱱᱟᱣᱜ ᱠᱟᱱᱟ᱾ ᱞᱟᱦᱟ ᱛᱮᱱᱤᱡ ᱛᱨᱤᱱᱢᱩᱞ ᱠᱚᱝᱜᱨᱮᱥ ᱥᱚᱨᱠᱟᱨ ᱟᱢᱚᱞ ᱨᱮ ᱞᱚᱠᱷᱤᱨ ᱵᱷᱟᱱᱰᱟᱨ ᱯᱟᱱᱛᱷᱟ ᱨᱮ ᱮᱲᱮ ᱛᱚᱛᱛᱷᱚ ᱮᱢ ᱠᱟᱛᱮ ᱠᱟᱹᱣᱰᱤ ᱥᱩᱵᱤᱫᱷᱟ ᱦᱟᱛᱟᱣ ᱨᱮᱭᱟᱜ ᱞᱟᱹᱞᱤᱥ ᱢᱩᱨᱥᱤᱫᱟᱵᱟᱫᱽ ᱨᱮᱭᱟᱜ ᱵᱚᱦᱚᱨᱚᱢᱯᱩᱨ ᱠᱷᱚᱱ ᱢᱤᱫ ᱦᱚᱲ ᱯᱩᱞᱤᱥ ᱠᱚ ᱜᱨᱮᱯᱛᱟᱨ ᱟᱠᱟᱫᱮᱭᱟ᱾ ᱥᱟᱵ ᱟᱠᱟᱫᱮ ᱠᱚ ᱨᱚᱵᱤᱠᱩᱞ ᱥᱮᱠ ᱫᱚ ᱟᱹᱰᱤ ᱫᱤᱱ ᱠᱷᱚᱱ ᱛᱤᱨᱞᱟᱹ ᱠᱚ ᱞᱟᱹᱜᱤᱫ ᱪᱟᱹᱞᱩ ᱟᱠᱟᱱ ᱱᱚᱣᱟ ᱥᱚᱨᱠᱟᱨᱤ ᱯᱟᱱᱛᱷᱟ ᱨᱮᱭᱟᱜ ᱴᱟᱠᱟ ᱦᱟᱛᱟᱣ ᱟᱠᱟᱫᱟᱭ ᱢᱮᱱᱛᱮ ᱞᱟᱹᱞᱤᱥ᱾ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱱᱚᱣᱟ ᱥᱟᱛᱟᱢ ᱥᱟᱢᱟᱝ ᱠᱮᱫᱟᱭ᱾ ᱤᱱᱟᱹ ᱛᱟᱭᱚᱢ ᱜᱮ ᱠᱟᱜᱚᱡᱽ ᱥᱟᱠᱟᱢ ᱮᱲᱮ ᱚᱲᱮ ᱚᱲᱯᱟᱛ ᱧᱮᱞ ᱠᱟᱛᱮ ᱵᱚᱦᱚᱨᱚᱢᱯᱩᱨ ᱛᱷᱟᱱᱟ ᱨᱮᱱ ᱯᱩᱞᱤᱥ ᱩᱱᱤ ᱫᱚᱠᱚ ᱜᱨᱮᱯᱛᱟᱨ ᱠᱮᱫᱮᱭᱟ᱾ ᱚᱠᱟ ᱞᱮᱠᱟ ᱠᱟᱛᱮ ᱮᱲᱮ ᱠᱟᱜᱚᱡᱽ ᱥᱟᱠᱟᱢ ᱵᱮᱵᱚᱦᱟᱨ ᱠᱟᱛᱮ ᱱᱚᱣᱟ ᱯᱟᱱᱛᱷᱟ ᱨᱮᱭᱟᱜ ᱥᱩᱵᱤᱫᱷᱟ ᱦᱟᱛᱟᱣ ᱟᱠᱟᱫᱟᱭ, ᱚᱱᱟ ᱚᱲᱮ ᱚᱲᱯᱟᱛ ᱧᱮᱞᱚᱜᱚᱜ ᱠᱟᱱᱟ᱾ ᱡᱮᱜᱮᱛᱟᱹᱨᱤ ᱡᱳᱜᱽ ᱢᱟᱦᱟ ᱨᱮ ᱱᱤᱭᱟᱹ ᱫᱷᱟᱣᱟᱜ ᱯᱷᱮᱰᱟᱛ ᱟᱠᱷᱲᱟ ᱫᱚ ᱦᱩᱭᱩᱜᱼᱟ ᱠᱳᱞᱠᱟᱛᱟ ᱨᱮ᱾ ᱱᱤᱭᱟᱹ ᱫᱷᱟᱣᱟᱜ ᱵᱷᱟᱵᱽᱱᱟ ᱫᱚ ᱡᱳᱜᱟ ᱯᱷᱚᱨ ᱦᱮᱞᱫᱤ ᱮᱡᱤᱝ᱾ ᱫᱟᱨᱟᱭ ᱠᱟᱱ 21 ᱡᱩᱱ ᱛᱟᱞᱟ ᱠᱳᱞᱠᱟᱛᱟ ᱨᱮᱭᱟᱜ ᱨᱮᱰ ᱨᱳᱰ ᱵᱟᱠᱷᱟᱡ ᱥᱩᱯᱩᱨ ᱴᱚᱴᱷᱟ ᱨᱮ ᱱᱚᱣᱟ ᱯᱚᱱᱚᱛ ᱜᱷᱟᱞᱚᱜ ᱫᱤᱥᱚᱢ ᱨᱮᱱ ᱡᱩᱫᱟᱹ ᱡᱩᱫᱟᱹ ᱡᱳᱜᱟ ᱜᱟᱹᱠᱷᱩᱲᱤᱭᱟᱹ ᱟᱨ ᱥᱟᱫᱷᱟᱨᱚᱱ ᱢᱟᱱᱣᱟ ᱠᱚ ᱥᱮᱞᱮᱫ ᱨᱮ ᱱᱚᱣᱟ ᱟᱠᱷᱲᱟ ᱥᱟᱯᱲᱟᱣ ᱞᱟᱹᱜᱤᱫ ᱥᱮᱱᱟ ᱵᱟᱦᱤᱱᱤ ᱠᱚᱣᱟᱜ ᱪᱷᱟᱹᱲ ᱥᱟᱠᱟᱢ ᱧᱟᱢ ᱟᱠᱟᱱᱟ ᱢᱮᱱᱛᱮ ᱱᱚᱵᱟᱱᱱᱚ ᱰᱚᱜᱚᱨ ᱨᱮ ᱵᱟᱲᱟᱭ ᱧᱟᱢ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱟᱹᱢᱤ ᱦᱚᱨᱟ ᱨᱮ ᱛᱟᱦᱮᱸ ᱫᱟᱲᱮᱭᱟᱜᱼᱟ ᱢᱮᱱᱛᱮ ᱰᱚᱜᱚᱨ ᱧᱟᱢ ᱟᱠᱟᱱᱟ᱾ ᱥᱮᱫᱟᱭ ᱠᱷᱚᱱ ᱦᱮᱡ ᱟᱠᱟᱱ ᱫᱷᱚᱨᱚᱢ ᱨᱮᱭᱟᱜ ᱡᱚᱛᱷᱟᱛ ᱢᱟᱹᱱ ᱥᱟᱛᱟᱞᱟᱜ ᱛᱮᱦᱮᱧ ᱟᱞᱟᱭᱚᱜ ᱨᱮᱭᱟᱜ ᱯᱟᱨᱟᱵᱽ ᱤᱫ ᱩᱞ ᱟᱡᱦᱟ ᱯᱟᱞᱟᱜ ᱠᱟᱱᱟ᱾ ᱟᱭᱢᱟ ᱵᱚᱪᱷᱚᱨ ᱛᱟᱭᱚᱢ ᱨᱮᱰ ᱨᱳᱰ ᱠᱷᱚᱱ ᱥᱟᱦᱟ ᱠᱟᱛᱮ ᱛᱮᱦᱮᱧ ᱵᱨᱤᱜᱮᱰ ᱯᱮᱨᱮᱰ ᱰᱟᱹᱦᱤ ᱨᱮ ᱥᱟᱯᱲᱟᱣ ᱮᱱᱟ ᱤᱫ ᱨᱮᱱᱟᱜ ᱱᱟᱢᱟᱡᱽ᱾ ᱞᱟᱠᱷ ᱞᱟᱠᱷ ᱤᱥᱞᱟᱢ ᱫᱷᱚᱨᱚᱢ ᱯᱟᱹᱛᱭᱟᱹᱣᱟᱱ ᱦᱚᱲ ᱱᱚᱣᱟ ᱨᱮᱠᱚ ᱥᱮᱞᱮᱫ ᱞᱮᱱᱟ᱾ ᱱᱟᱠᱷᱳᱫᱟ ᱢᱚᱥᱡᱤᱫ ᱨᱮᱦᱚᱸ ᱵᱟᱨ ᱛᱷᱚᱠ ᱛᱮ ᱯᱟᱲᱦᱟᱜ ᱠᱟᱱᱟ ᱱᱟᱢᱟᱡᱽ᱾ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱠᱷᱚᱱ ᱤᱫ ᱩᱞ ᱡᱚᱦᱟ ᱯᱟᱞᱟᱣ ᱨᱮᱭᱟᱜ ᱠᱷᱚᱵᱚᱨ ᱧᱟᱢᱚᱜᱚᱜ ᱠᱟᱱᱟ᱾ ᱫᱤᱥᱚᱢ ᱜᱚᱢᱠᱮ ᱢᱟᱱᱚᱛᱤ ᱫᱨᱚᱯᱚᱫᱤ ᱢᱩᱨᱢᱩ, ᱡᱚᱜᱚ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱚᱱ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱤᱫ ᱩᱞ ᱟᱡᱦᱟ ᱱᱟᱜᱚᱥ ᱛᱮ ᱥᱟᱱᱟᱢ ᱠᱚ ᱛᱷᱩᱢ ᱵᱟᱨᱛᱮ ᱠᱚ ᱪᱟᱞᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱤᱸᱜᱤ ᱢᱟᱦᱟ 31 ᱢᱮ ᱦᱤᱞᱚᱜ ᱟᱠᱟᱥᱵᱟᱬᱤ ᱨᱮ ᱢᱚᱱ ᱠᱤ ᱵᱟᱛ ᱟᱠᱷᱲᱟ ᱨᱮ ᱫᱮᱥ ᱫᱤᱥᱚᱢ ᱨᱮᱱ ᱢᱟᱱᱣᱟ ᱥᱟᱶ ᱟᱡᱟᱜ ᱩᱭᱦᱟᱹᱨ ᱵᱷᱟᱵᱽᱱᱟᱭ ᱦᱟᱹᱯᱟᱹᱴᱤᱧᱟ᱾ ᱱᱚᱣᱟ ᱫᱚ ᱦᱩᱭᱩᱜᱚᱜᱼᱟ ᱪᱟᱸᱫᱚᱠᱤᱭᱟᱹ ᱱᱚᱣᱟ ᱵᱮᱛᱟᱨ ᱟᱠᱷᱲᱟ ᱨᱮᱭᱟᱜ 134 ᱟᱱᱟᱜ ᱦᱟᱹᱴᱤᱧ᱾ ᱟᱠᱟᱥᱵᱟᱬᱤ ᱟᱨ ᱫᱩᱨᱚᱫᱚᱨᱥᱚᱱ ᱨᱮᱭᱟᱜ ᱥᱟᱱᱟᱢ ᱪᱮᱱᱮᱞ ᱨᱮ ᱛᱤᱠᱤᱱ 11 ᱴᱟᱲᱟᱝ ᱠᱷᱚᱱ ᱱᱚᱣᱟ ᱟᱠᱷᱲᱟ ᱫᱚ ᱟᱸᱡᱚᱢᱚᱜᱼᱟ᱾ ᱟᱠᱟᱥᱵᱟᱬᱤ ᱨᱮᱭᱟᱜ ᱠᱷᱚᱵᱚᱨ website, News on AIR mobile app, Akashvani ᱟᱨ ᱫᱩᱨᱚᱫᱚᱨᱥᱚᱱ ᱨᱮᱭᱟᱜ ᱠᱷᱚᱵᱚᱨ ᱵᱤᱵᱷᱟᱜᱽ, ᱢᱟᱨᱟᱝ ᱢᱚᱱᱛᱨᱤᱭᱟᱜ ᱫᱚᱯᱛᱚᱨ ᱟᱨ ᱠᱷᱚᱵᱚᱨ ᱥᱟᱶ ᱩᱪᱷᱟᱹᱱ ᱢᱚᱱᱛᱨᱚᱠ ᱨᱮᱭᱟᱜ ᱤᱭᱩᱴᱤᱭᱩᱵᱽ ᱪᱮᱱᱮᱞ ᱨᱮᱦᱚᱸ ᱟᱠᱷᱲᱟ ᱫᱚ ᱟᱸᱡᱚᱢᱚᱜᱼᱟ᱾ ᱦᱤᱱᱫᱤ ᱛᱮ ᱟᱥᱚᱞ ᱟᱠᱷᱲᱟ ᱛᱟᱭᱚᱢ ᱩᱪᱷᱟᱹᱱᱚᱜᱼᱟ ᱴᱚᱴᱷᱟᱨᱤ ᱯᱟᱹᱨᱥᱤ ᱵᱟᱝᱞᱟ ᱟᱨ ᱥᱟᱱᱛᱟᱲᱤ ᱛᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱮᱛᱚᱦᱚᱵᱚᱜ ᱠᱟᱱᱟ ᱥᱟᱶᱦᱮᱫ ᱟᱠᱷᱲᱟ ᱠᱤᱱᱫᱽᱨᱤ᱾ ᱥᱟᱶᱦᱮᱫ ᱟᱠᱷᱲᱟ ᱠᱤᱱᱫᱽᱨᱤ ᱨᱮ ᱟᱸᱡᱚᱢᱟᱯᱮ ᱚᱱᱚᱬᱦᱮ᱾ ᱚᱱᱚᱬᱦᱮ ᱫᱚ ᱚᱬᱦᱮ ᱠᱟᱛᱮᱭ ᱟᱸᱡᱚᱢ ᱟᱵᱚᱱ ᱠᱟᱱᱟᱭ ᱜᱩᱦᱤᱨᱟᱢ ᱠᱤᱥᱠᱩ᱾ ᱤᱧᱟᱹᱜ ᱯᱳᱭᱞᱳ ᱚᱱᱚᱬᱦᱮ, ᱯᱚᱫᱜᱟ ᱫᱷᱤᱨᱤ᱾ ᱦᱚᱨᱚᱯᱯᱟ ᱥᱚᱥᱱᱚᱜ ᱨᱮ ᱱᱤᱛ ᱦᱚᱸ ᱠᱷᱮᱛ ᱪᱚ ᱥᱟᱨᱮᱡ ᱫᱟᱞᱟᱱ ᱫᱷᱤᱨᱤ ᱜᱷᱚᱞᱴᱟᱣ ᱵᱟᱲᱟᱭ ᱠᱟᱱ ᱜᱮᱭᱟ᱾ ᱢᱤᱫ ᱵᱟᱨ ᱜᱷᱟᱥ ᱠᱚᱭᱚᱜ ᱨᱟᱠᱟᱵ ᱨᱮᱭᱟᱜ ᱮ ᱨᱤᱠᱟᱹᱭᱟᱭ᱾ ᱯᱟᱹᱦᱤᱞ ᱞᱮᱠᱟᱜᱮ ᱨᱟᱦᱞᱟ ᱫᱟᱹᱲ ᱟᱠᱟᱫᱟᱭ ᱵᱚᱦᱚᱜ ᱪᱮᱛᱟᱱ ᱛᱮ᱾ ᱜᱷᱟᱱᱮ ᱫᱚ ᱦᱮᱸᱫᱮ ᱨᱤᱢᱤᱞ ᱛᱮ ᱫᱟᱯᱟᱞ ᱦᱚᱪᱚᱜᱼᱟᱭ ᱥᱤᱧ ᱪᱟᱸᱫᱚ᱾ ᱦᱚᱲ ᱨᱟᱯᱟᱜ ᱥᱟᱥᱚᱱ ᱨᱮ ᱱᱤᱛ ᱟᱬᱜᱚ ᱟᱠᱟᱱᱟ ᱱᱤᱥᱩᱱ ᱧᱩᱛᱟᱹᱛ᱾ ᱛᱮᱫᱮᱡ ᱫᱟᱱᱟᱝ ᱟᱠᱟᱱᱟ ᱢᱚᱦᱮᱱᱡᱚ ᱫᱟᱲᱳ ᱛᱨᱩᱭ ᱛᱮ᱾ ᱫᱤᱱᱚᱢᱟᱱ ᱛᱤᱠᱤᱱ ᱵᱮᱲᱟ ᱠᱚᱠᱚᱨᱮ ᱯᱟᱸᱡᱟᱭᱮᱫᱟ ᱛᱮᱨᱫᱮᱡ᱾ ᱩᱢᱩᱞ ᱯᱟᱥᱱᱟᱣ ᱟᱠᱟᱱ ᱦᱟᱱᱛᱮ ᱱᱟᱛᱮ ᱡᱟᱞᱟᱢ ᱵᱟᱨᱟᱠ᱾ ᱟᱹᱫᱤᱵᱟᱹᱥᱤ ᱠᱚᱠᱚ ᱟᱫᱚᱜ ᱠᱟᱱᱟ ᱟᱹᱫᱤᱵᱟᱹᱥᱤ ᱠᱚᱣᱟᱜ ᱩᱢᱩᱞ ᱛᱮ᱾ ᱥᱤᱱᱫᱷᱩ ᱱᱟᱹᱭ ᱨᱮ ᱵᱚᱦᱮᱞ ᱢᱟᱨᱪᱟ ᱟᱠᱟᱱᱟ ᱥᱟᱢᱟᱱᱚᱢ ᱥᱟᱶᱛᱟ᱾ ᱵᱟᱹᱞᱤ ᱠᱷᱚᱱ ᱵᱮᱨᱮᱫ ᱠᱟᱛᱮ ᱵᱷᱚᱴᱚᱜ ᱨᱮᱭᱟᱜ ᱮ ᱨᱤᱠᱟᱹᱭᱟ ᱫᱷᱤᱨᱤ᱾ ᱵᱷᱤᱸᱫᱟᱹᱣ ᱟᱠᱟᱱ ᱛᱟᱲᱟᱢ ᱯᱟᱸᱡᱟ ᱪᱷᱤᱞᱠᱟᱹᱣ ᱫᱟᱜ ᱛᱮ᱾ ᱮᱱᱦᱚᱸ ᱥᱟᱜᱟᱞ ᱥᱟᱜᱟᱞ ᱥᱟᱸᱦᱮᱫ ᱱᱤᱛ ᱦᱚᱸ ᱛᱟᱨᱠᱚᱜ ᱠᱟᱱ ᱜᱮᱭᱟ ᱠᱚᱲᱟᱢ ᱨᱮ, ᱛᱟᱨᱠᱚᱜ ᱠᱟᱱ ᱜᱮᱭᱟ ᱵᱤᱨ ᱵᱩᱨᱩ ᱜᱟᱰᱟ ᱢᱩᱰᱩ, ᱫᱷᱤᱨᱤ ᱜᱷᱩᱴᱩ ᱡᱟᱦᱮᱨ ᱜᱟᱲ ᱨᱮ᱾ ᱠᱷᱚᱸᱰᱮ ᱠᱚᱠᱚᱭ ᱠᱟᱱᱟ ᱢᱟᱭᱟᱢ, ᱵᱟᱸᱠᱷᱮᱲ ᱧᱚᱦᱚᱲᱮ ᱧᱚᱦᱚᱲ, ᱰᱟᱱ ᱰᱷᱟᱠᱤ ᱰᱟᱸᱵᱩᱨᱮ ᱨᱩᱠᱩᱭᱮᱫᱟ ᱚᱠᱚᱭ? ᱵᱩᱨᱩ ᱪᱮᱛᱟᱱ ᱫᱷᱤᱨᱤ ᱚᱲᱟᱜ ᱫᱚᱞᱚᱵ ᱫᱚᱞᱚᱵ ᱞᱟᱲᱟᱜ᱾ ᱯᱷᱮᱨ ᱠᱟᱹᱴᱤ ᱵᱷᱤᱞᱠᱤ ᱛᱮ ᱚᱱᱟ ᱰᱟᱸᱵᱩᱨ ᱟᱫ ᱮᱱᱟ ᱟᱪᱠᱟ ᱜᱮ ᱜᱟᱲ ᱛᱟᱞᱟ ᱠᱷᱚᱱ᱾ ᱩᱠᱩ ᱦᱟᱢᱮᱴ ᱠᱟᱛᱮᱫ ᱟᱹᱭᱫᱟᱹᱨ ᱠᱚ ᱵᱟᱹᱭᱥᱟᱹᱣ ᱮᱫᱟ ᱵᱟᱹᱪᱠᱟᱹᱨ ᱚᱱᱟ ᱰᱟᱸᱵᱩᱨ ᱪᱮᱛᱟᱱ᱾ ᱰᱟᱸᱵᱩᱨ ᱠᱚ ᱨᱩᱠᱩᱭᱮᱫᱟ ᱵᱟᱹᱪᱠᱟᱹᱨ, ᱟᱹᱫᱤᱵᱟᱹᱥᱤ ᱠᱚ ᱮᱱᱮᱡ ᱠᱟᱱ᱾ ᱰᱟᱵᱟᱰᱩᱵᱩ ᱰᱟᱵᱟᱰᱩᱵᱩ ᱥᱟᱰᱮ ᱠᱟᱱᱟ ᱰᱟᱸᱵᱩᱨ᱾ ᱥᱟᱹᱨᱤᱜᱮ ᱥᱟᱰᱮ ᱠᱟᱱᱟ ᱨᱟᱹᱥᱠᱟᱹ ᱫᱩᱠ ᱨᱟᱹᱲ ᱛᱮ ᱛᱟᱨᱠᱚᱜ ᱠᱟᱱᱟ ᱞᱩᱛᱩᱨ ᱨᱮ᱾ ᱠᱚᱲᱟᱢ ᱨᱮ ᱫᱟᱯᱟᱞ ᱟᱠᱟᱱᱟ ᱫᱷᱤᱨᱤ, ᱯᱚᱥᱟᱜ ᱠᱟᱛᱮᱫ ᱯᱷᱚᱴᱮᱞ ᱨᱟᱠᱟᱵ ᱠᱟᱱᱟ ᱢᱟᱭᱟᱢ ᱨᱮ᱾ ᱟᱸᱠᱟᱣ ᱢᱮᱱᱟᱜ ᱢᱤᱫ ᱪᱤᱛᱟᱹᱨ, ᱪᱟᱭᱜᱟᱲ, ᱪᱟᱢᱯᱟᱜᱟᱲ, ᱵᱟᱫᱚᱞᱤ ᱠᱚᱭᱰᱟ ᱮᱢᱟᱱ ᱮᱢᱟᱱ᱾ ᱫᱚᱥᱟᱨ ᱚᱱᱚᱬᱦᱮ, ᱚᱠᱛᱚ ᱢᱤᱫ ᱫᱤᱱ ᱦᱤᱡᱩᱜᱼᱟ ᱱᱤᱦᱟᱹᱛ᱾ ᱢᱤᱫ ᱫᱤᱱ ᱛᱟᱨᱟᱥᱤᱧ ᱵᱮᱲᱟ ᱟᱸᱡᱚᱢ ᱠᱮᱜᱼᱟᱹᱧ ᱢᱤᱫ ᱰᱚᱜᱚᱨ᱾ ᱵᱮᱲᱟ ᱩᱱᱫᱚ ᱡᱟᱜ ᱡᱷᱟᱜ ᱟᱠᱟᱫᱟᱭ ᱯᱩᱪᱷᱤᱢ ᱱᱟᱠᱷᱟ ᱨᱮᱭᱟᱜ ᱜᱟᱱᱟᱰᱮ᱾ ᱥᱮᱸᱜᱮᱞ ᱟᱨᱟᱜ ᱨᱟᱸᱜᱟᱣᱱᱟ ᱨᱟᱦᱟᱛᱮ ᱨᱚᱲ ᱟᱠᱚ ᱚᱠᱚᱭ ᱪᱚ ᱠᱷᱟᱯᱟᱭ ᱠᱷᱚᱯᱚᱭ᱾ ᱚᱱᱟ ᱛᱟᱞᱟ ᱠᱷᱚᱱ ᱜᱮ ᱟᱸᱡᱚᱢ ᱦᱤᱡᱩᱜᱼᱟ ᱞᱟᱹᱵᱤᱫ ᱨᱚᱲ᱾ ᱢᱤᱫ ᱥᱟᱸᱜᱷᱟᱨᱤᱭᱟᱹ ᱱᱮᱦᱚᱨ ᱟᱲᱟᱝ ᱛᱮ ᱟᱹᱰᱤ ᱦᱟᱦᱟᱲᱟ ᱜᱮ ᱠᱩᱠᱞᱤᱭᱮ ᱫᱚᱦᱚᱭ, ᱪᱮᱫᱟᱜ ᱯᱮ ᱟᱠᱚᱴ ᱟᱠᱟᱫᱟ ᱦᱚᱨ? ᱤᱧᱟᱜ ᱛᱟᱲᱟᱢ ᱰᱟᱦᱟᱨ ᱨᱮ ᱟᱯᱮ ᱫᱚ ᱚᱠᱚᱭ? ᱨᱟᱨᱟᱜ ᱠᱟᱱ ᱜᱮᱭᱟᱭ ᱰᱷᱤᱯᱪᱩᱭ ᱪᱮᱬᱮ ᱱᱤᱥᱩᱱ ᱰᱟᱹᱨ ᱨᱮ ᱟᱵ ᱠᱟᱛᱮᱫ᱾ ᱦᱮᱸᱫᱮ ᱥᱟᱠᱟᱢ ᱨᱮ ᱧᱩᱛᱟᱹᱛᱮ ᱚᱡᱚᱜ ᱡᱚᱝ ᱠᱟᱱᱟ ᱠᱩᱪᱞᱟᱹ ᱫᱟᱨᱮ᱾ ᱟᱹᱰᱤ ᱥᱟᱺᱜᱤᱧ ᱨᱮ ᱵᱚᱦᱚᱜ ᱛᱩᱞ ᱠᱟᱛᱮᱫ ᱠᱚᱭᱚᱜ ᱟᱠᱟᱫᱟᱭ ᱛᱟᱞᱮ ᱫᱟᱨᱮ᱾ ᱛᱩᱠᱟᱹᱨᱮ ᱪᱮᱬᱮ ᱮᱸᱜᱟ ᱚᱵᱚᱨ ᱠᱟᱛᱮᱫ ᱜᱷᱟᱥᱟᱣ ᱮᱫᱟᱭ ᱵᱤᱞᱤ᱾ ᱥᱮᱛᱟᱜ ᱠᱷᱚᱱᱮ ᱚᱰᱚᱠ ᱟᱠᱟᱱᱟ ᱟᱹᱰᱤᱭᱟᱹ ᱪᱮᱬᱮ ᱡᱤᱵᱠᱟᱹ ᱞᱟᱹᱜᱤᱫ᱾ ᱱᱤᱥᱩᱱ ᱧᱩᱛᱟᱹᱛ ᱯᱟᱨᱚᱢ ᱠᱟᱛᱮᱫ ᱢᱤᱫ ᱚᱠᱛᱮ ᱢᱟᱨᱥᱟᱞᱚᱜᱼᱟ ᱫᱷᱟᱹᱨᱛᱤ᱾ ᱡᱟᱸᱜᱮ ᱥᱟᱯᱷᱟ ᱠᱟᱛᱮᱫ ᱯᱟᱸᱡᱟ ᱧᱟᱢᱟᱠᱚ ᱢᱤᱫ ᱫᱤᱱ ᱩᱱᱠᱩ ᱟᱥᱨᱟᱭ᱾ ᱵᱟᱝ ᱟᱸᱡᱚᱢᱚᱜᱼᱟ ᱠᱷᱟᱯᱟᱭ ᱠᱷᱚᱯᱚᱭ, ᱵᱟᱝ ᱟᱸᱡᱚᱢᱚᱜᱼᱟ ᱢᱚᱴᱟ ᱢᱚᱴᱟ ᱨᱚᱲ᱾ ᱵᱤᱞᱤ ᱠᱷᱚᱱ ᱚᱰᱚᱠ ᱠᱟᱛᱮᱫ ᱡᱮᱠᱷᱚᱱ ᱠᱚᱭᱚᱜ ᱯᱷᱟᱨᱪᱟᱭᱟᱠᱚ ᱪᱮᱬᱮ ᱦᱚᱯᱚᱱ, ᱩᱱ ᱧᱮᱞᱟᱠᱚ ᱯᱩᱵ ᱱᱟᱠᱷᱟ ᱠᱷᱚᱱ ᱥᱟᱥᱟᱝ ᱚᱡᱚᱜ ᱠᱟᱛᱮᱫ ᱨᱟᱠᱟᱵ ᱠᱟᱱᱟᱭ ᱵᱮᱲᱟ᱾ ᱛᱮᱥᱟᱨ ᱚᱱᱚᱬᱦᱮ, ᱚᱠᱛᱚ ᱜᱮ ᱨᱚᱲᱟᱭ ᱠᱟᱛᱷᱟ᱾ ᱛᱟᱨᱟᱥᱤᱧ ᱚᱠᱛᱚ ᱨᱤᱱᱤᱡ ᱰᱩᱵᱩᱡᱚᱜ ᱠᱟᱱ ᱵᱮᱲᱟ, ᱚᱦᱚᱢ ᱛᱚᱞ ᱫᱟᱲᱮ ᱠᱮᱭᱟ ᱥᱤᱠᱲᱤ ᱛᱮ᱾ ᱯᱟᱺᱰᱩ ᱟᱠᱟᱱ ᱥᱟᱠᱟᱢ ᱚᱦᱚᱢ ᱦᱟᱹᱞᱤ ᱨᱩᱣᱟᱹᱲ ᱠᱮᱭᱟ ᱢᱟᱱᱛᱟᱨ ᱡᱷᱟᱨᱱᱤ ᱛᱮ᱾ ᱛᱮᱨᱟᱝ ᱟᱠᱟᱱ ᱥᱟᱨ ᱜᱟᱱᱛᱷᱟᱨᱚᱜᱼᱟ ᱡᱟᱦᱟᱸ ᱨᱮ ᱵᱟᱝ ᱡᱟᱦᱟᱸ ᱨᱮ, ᱟᱨ ᱵᱟᱝᱠᱷᱟᱱ ᱛᱩᱸᱵᱩᱫ ᱠᱟᱛᱮᱫ ᱧᱩᱨᱩᱜᱼᱟ ᱚᱛ ᱨᱮ᱾ ᱵᱤᱨ ᱵᱩᱨᱩ ᱫᱷᱤᱨᱤ ᱰᱩᱝᱨᱤ ᱮᱛᱚᱢ ᱠᱟᱛᱮᱫ ᱞᱤᱸᱜᱤᱱ ᱪᱟᱞᱟᱜᱼᱟ ᱱᱟᱹᱭ᱾ ᱢᱤᱫ ᱟᱹᱛᱩ ᱥᱟᱶ ᱟᱨ ᱢᱤᱫ ᱟᱹᱛᱩ ᱨᱮᱭᱟᱜ ᱥᱟᱹᱜᱟᱹᱭᱮ ᱡᱚᱲᱟᱣ ᱟᱠᱟᱫᱟ ᱞᱟᱹᱣᱲᱤᱭᱟᱹ᱾ ᱫᱤᱱᱟᱹᱢ ᱜᱮ ᱥᱮᱛᱟᱜ ᱟᱹᱭᱩᱵ ᱛᱤᱠᱤᱱ ᱱᱟᱹᱭ ᱜᱷᱟᱴ ᱨᱮ ᱛᱚᱞ ᱛᱟᱦᱮᱱᱟ ᱞᱟᱹᱣᱠᱟᱹ᱾ ᱫᱤᱥᱚᱢ ᱡᱟᱠ ᱢᱟᱹᱱᱢᱤ ᱠᱚᱣᱟᱜ ᱫᱤᱥᱩᱣᱟᱹ ᱞᱟᱹᱣᱠᱟᱹ, ᱡᱮᱛᱮᱢ ᱠᱚᱣᱟᱜ ᱜᱮ ᱟᱹᱭᱫᱟᱹᱨ ᱥᱟᱢᱮᱞᱟᱭ ᱛᱮ᱾ ᱞᱟᱹᱣᱲᱤᱭᱟᱹ ᱰᱟᱝ ᱪᱟᱯᱚ ᱞᱟᱹᱜᱤᱫ ᱨᱮᱥᱟᱞᱤᱥᱤ ᱞᱟᱹᱲᱦᱟᱹᱭ, ᱞᱟᱹᱲᱦᱟᱹᱭᱟᱠᱚ ᱞᱟᱹᱣᱲᱤᱭᱟᱹ ᱠᱚ᱾ ᱯᱟᱺᱰᱩ ᱫᱟᱹᱲᱦᱤᱭᱟᱹ ᱦᱚᱭᱚ ᱜᱤᱰᱤ ᱠᱟᱛᱮᱫ ᱡᱩᱜᱽ ᱡᱩᱜᱽ ᱠᱚᱲᱟ ᱛᱟᱦᱮᱱ ᱨᱮᱭᱟᱜ ᱨᱤᱠᱟᱹ᱾ ᱢᱮᱫ ᱛᱟᱦᱮᱱᱟ ᱡᱟᱹᱯᱤᱫ, ᱞᱩᱛᱩᱨ ᱛᱟᱦᱮᱱᱟ ᱛᱮᱯᱮᱫ, ᱮᱱᱦᱚᱸ ᱢᱮᱫ ᱥᱟᱢᱟᱝ ᱨᱮ ᱡᱷᱟᱞᱠᱟᱣ ᱨᱟᱠᱟᱵᱼᱟ ᱪᱤᱛᱟᱹᱨ ᱦᱮᱸᱫᱮ ᱜᱮ, ᱞᱩᱛᱩᱨ ᱨᱮ ᱛᱟᱠᱮᱨᱚᱜᱼᱟ ᱠᱤᱠᱤᱭᱟᱹᱣ᱾ ᱚᱠᱛᱚ ᱛᱚᱞ ᱛᱟᱦᱮᱱᱟ ᱚᱠᱛᱚ ᱛᱮᱜᱮ, ᱵᱟᱹᱭᱥᱟᱹᱠᱷ ᱡᱷᱮᱸᱴ ᱨᱮᱭᱟᱜ ᱞᱚᱞᱚ ᱥᱤᱛᱩᱝ ᱯᱟᱨᱚᱢ ᱠᱟᱛᱮᱫ ᱡᱟᱹᱯᱩᱫ ᱟᱬᱜᱚᱱᱟ ᱥᱮᱨᱢᱟ ᱠᱷᱚᱱ, ᱫᱷᱟᱹᱨᱛᱤ ᱯᱩᱨᱤ ᱨᱟᱲᱮᱡᱚᱜᱼᱟ, ᱪᱮᱦᱮᱞ ᱪᱮᱯᱮᱞᱚᱜᱼᱟ ᱜᱟᱰᱟ ᱢᱩᱰᱩ ᱱᱟᱹᱭ, ᱥᱟᱨᱮᱲᱚᱜᱼᱟ ᱡᱷᱟᱨᱱᱟ ᱫᱟᱜ᱾ ᱵᱮᱲᱟ ᱨᱟᱠᱟᱵ ᱟᱨ ᱵᱮᱲᱟ ᱦᱟᱹᱥᱩᱨ ᱧᱮᱞᱛᱮ ᱟᱸᱜᱚᱡᱚᱜᱼᱟ, ᱚᱠᱛᱚ ᱫᱚᱭ ᱞᱟᱦᱟᱜ ᱠᱟᱱᱟ᱾ ᱫᱟᱨᱮ ᱥᱟᱠᱟᱢ ᱥᱟᱜᱮᱱᱚᱜᱼᱟ, ᱰᱷᱟᱞᱠᱟᱜ ᱥᱟᱠᱟᱢ ᱦᱟᱴᱟᱜ ᱞᱮᱠᱟ ᱤᱣᱤᱨ ᱟᱹᱜᱩᱭᱟᱭ ᱦᱚᱭ᱾ ᱦᱟᱣᱮᱫ ᱦᱤᱡᱩᱜᱼᱟ ᱚᱛ ᱦᱟᱥᱟ, ᱨᱚᱦᱚᱲ ᱴᱷᱟᱭ ᱴᱷᱟᱭ ᱠᱟᱛᱮᱫ ᱡᱮᱠᱷᱚᱱ ᱯᱟᱺᱰᱩ ᱥᱟᱠᱟᱢ ᱧᱩᱨᱩᱜᱼᱟ ᱫᱟᱨᱮ ᱠᱷᱚᱱ, ᱩᱱ ᱢᱚᱱᱮᱨᱮ ᱠᱤᱞᱵᱤᱞᱚᱜᱼᱟ ᱢᱤᱫ ᱩᱥᱠᱟᱹᱣ᱾ ᱫᱟᱨᱟᱭ ᱠᱟᱱᱟ ᱵᱟᱹᱭᱥᱟᱹᱠᱷ ᱥᱤᱛᱩᱝ᱾ ᱯᱩᱱᱟᱱᱟᱜ ᱚᱱᱚᱬᱦᱮ, ᱡᱟᱹᱛ ᱡᱟᱹᱯᱟᱹᱛ ᱡᱟᱹᱱᱟᱹᱛᱟᱹᱛ᱾ ᱠᱟᱛᱷᱟ ᱥᱟᱵᱟᱫ ᱟᱹᱲᱟᱹ ᱨᱮᱭᱟᱜ ᱛᱮᱛᱮᱫ ᱵᱟᱹᱱᱩᱜ ᱨᱮᱦᱚᱸ ᱨᱚᱲᱚᱜ ᱠᱟᱱᱟ ᱟᱹᱛᱷᱟᱹᱣᱲᱤ᱾ ᱨᱚᱲ ᱨᱚᱲ ᱛᱮᱠᱚ ᱞᱟᱦᱟᱜ ᱠᱟᱱᱟ ᱡᱚᱢᱮᱞᱟᱭ ᱴᱷᱟᱶ ᱥᱮᱫ᱾ ᱵᱟᱦᱟ ᱢᱟᱞᱟ ᱟᱨᱟᱣ ᱠᱟᱛᱮᱫ ᱞᱟᱦᱟᱨᱮ ᱛᱟᱲᱟᱢ ᱟᱠᱟᱫᱟᱭ ᱟᱹᱭᱩᱨᱤᱭᱟᱹ᱾ ᱫᱚᱢᱮᱞ ᱫᱚᱢᱮᱞ ᱡᱟᱱᱟᱛᱟ ᱴᱷᱮᱞᱟᱣ ᱴᱷᱮᱯᱮᱞᱟᱣ ᱠᱟᱛᱮᱫ ᱠᱚ ᱞᱟᱦᱟᱜ ᱠᱟᱱᱟ᱾ ᱴᱟᱢᱟᱠ ᱛᱩᱢᱫᱟᱜ ᱨᱮᱜᱽᱲᱟ, ᱠᱚᱨᱛᱟᱞ ᱜᱷᱩᱲᱤ, ᱥᱟᱠᱣᱟ ᱦᱚᱸ ᱥᱟᱵ ᱢᱮᱱᱟᱜᱼᱟ ᱛᱤᱨᱮ᱾ ᱪᱷᱟᱭᱚᱝ ᱪᱷᱟᱭᱚᱝ ᱥᱟᱰᱮ ᱛᱟᱨᱛᱮ ᱢᱤᱫᱴᱮᱱ ᱜᱨᱟᱯᱷ ᱟᱸᱠᱟᱣᱜ ᱠᱟᱱᱟ ᱞᱮᱠᱷᱟ ᱞᱟᱪᱷᱟᱨᱮ᱾ ᱡᱤᱛᱠᱟᱹᱨ ᱨᱮᱭᱟᱜ ᱦᱩᱴᱟᱹᱥᱤ ᱦᱩᱴᱟᱹᱥ ᱛᱮ ᱜᱟᱱᱛᱷᱟᱨᱚᱜ ᱠᱚ ᱵᱮᱯᱟᱨᱤᱥ ᱡᱟᱹᱛ᱾ ᱡᱟᱹᱛ ᱯᱟᱹᱨᱤᱥ ᱟᱹᱨᱩ ᱯᱷᱮᱨᱟᱣ ᱢᱤᱫ ᱜᱩᱞᱟᱹᱪᱤ ᱵᱷᱟᱱᱰᱚ ᱵᱮᱸᱜᱮᱫᱟᱭ᱾ ᱞᱟᱡᱟᱣ ᱛᱮ ᱢᱮᱫ ᱠᱚ ᱫᱟᱯᱟᱞᱟ ᱫᱟᱨᱮ ᱰᱟᱹᱨ ᱨᱮ ᱟᱵ ᱟᱠᱟᱱ ᱪᱮᱬᱮ᱾ ᱦᱚᱭ ᱨᱮ ᱚᱴᱟᱝᱚᱜ ᱠᱟᱱ ᱫᱷᱩᱲᱤ ᱨᱟᱝ ᱨᱟᱣᱟᱞ ᱜᱮ ᱟᱯᱲᱮᱭᱟᱜ ᱛᱤ ᱛᱮ ᱟᱯᱲᱮᱭᱟᱜ ᱦᱚᱲᱢᱚ ᱢᱩᱴᱷᱟᱹᱱ ᱥᱟᱵ ᱟᱴᱠᱟᱣ ᱟᱹᱰᱤ ᱜᱮ ᱟᱸᱴ ᱟᱠᱟᱱ᱾ ᱢᱚᱱᱮ ᱨᱮᱭᱟᱜ ᱠᱟᱛᱷᱟ ᱢᱚᱱᱮ ᱟᱭᱱᱟ ᱨᱮ ᱛᱟᱹᱠᱤᱡ ᱠᱟᱛᱮ ᱢᱚᱱᱮ ᱢᱚᱱᱮᱛᱮ ᱞᱟᱸᱫᱟ ᱡᱚᱝᱟᱭ ᱫᱟᱭᱟ ᱜᱮ᱾ ᱥᱟᱜᱟᱫ ᱵᱟᱨᱟᱠ ᱥᱟᱜᱟᱞ ᱢᱟᱹᱱᱢᱤ ᱵᱷᱮᱲᱟ ᱯᱟᱸᱡᱟ ᱪᱮᱛᱟᱱ ᱠᱚ ᱫᱚᱱ ᱮᱫᱟ᱾ ᱡᱷᱟᱨᱱᱤ ᱢᱟᱱᱛᱟᱨ ᱵᱷᱩᱲᱩᱡ ᱴᱩᱴᱠᱟᱹ ᱠᱟᱹᱢᱤᱭᱮᱫᱟᱭ ᱟᱹᱰᱤ ᱠᱟᱡᱟᱠ᱾ ᱪᱮᱫ ᱧᱟᱢᱚᱜᱼᱟ, ᱪᱮᱫ ᱟᱫᱚᱜᱼᱟ, ᱦᱤᱥᱟᱹᱵ ᱵᱟᱹᱱᱩᱜᱼᱟ ᱫᱤᱥᱟᱹᱨᱮ᱾ ᱱᱤᱛ ᱧᱟᱢ ᱟᱠᱟᱱᱟ ᱠᱟᱱᱴᱟ ᱵᱷᱤᱫᱟᱹᱣ ᱞᱟᱹᱜᱤᱫ ᱮᱛᱟᱝ ᱫᱟᱜ᱾ ᱟᱨᱟᱜ ᱢᱟᱭᱟᱢ ᱥᱟᱶ ᱛᱚᱯᱚᱞ ᱠᱟᱛᱮᱫ ᱡᱟᱜᱽᱫᱚᱭᱮᱫᱟᱭ ᱩᱵ᱾ ᱚᱲᱟᱜ ᱜᱩᱱᱛᱤ ᱦᱤᱥᱟᱹᱵ ᱢᱤᱫ ᱢᱤᱫ ᱛᱮ ᱞᱮᱠᱷᱟ ᱠᱟᱛᱮᱫ ᱨᱮᱦᱚᱸ ᱮᱛᱚᱢᱚᱜ ᱠᱟᱱ ᱜᱮᱭᱟ ᱮᱞᱠᱷᱟ᱾ ᱵᱟᱹᱞᱤ ᱛᱮ ᱟᱛᱟ ᱠᱟᱛᱮᱫ ᱵᱟᱹᱞᱤ ᱛᱮᱫ ᱪᱟᱞᱩᱱ ᱜᱤᱰᱤ ᱨᱮᱭᱟᱜ ᱨᱤᱦᱤᱲ᱾ ᱞᱚᱞᱚ ᱜᱷᱟᱹᱲ, ᱨᱚᱝᱜᱚ ᱵᱟᱹᱞᱤ ᱟᱨᱦᱚᱸ ᱵᱟᱹᱞᱤ ᱥᱟᱶ ᱢᱮᱥᱟᱜ ᱨᱮᱭᱟᱜ ᱮ ᱨᱤᱠᱟᱹᱭ᱾ ᱡᱷᱟᱱᱴᱤ ᱨᱮᱭᱟᱜ ᱡᱟᱹᱛ ᱵᱟᱹᱱᱩᱜᱼᱟ᱾ ᱮᱱᱦᱚᱸ ᱚᱱᱟ ᱡᱷᱟᱱᱴᱤ ᱜᱮ ᱵᱟᱨᱭᱟ ᱯᱮᱭᱟ ᱡᱟᱹᱛ ᱮ ᱦᱟᱹᱴᱤᱧ᱾ ᱚᱱᱟ ᱡᱷᱟᱱᱴᱤ ᱨᱮᱜᱮ ᱠᱟᱠᱲᱟ ᱨᱟᱡᱽ ᱠᱟᱛᱮᱫ ᱵᱚᱦᱚᱜ ᱮ ᱨᱩᱠᱩᱭᱟᱭ᱾ ᱵᱮᱸᱜᱮᱫ ᱢᱮᱫ ᱛᱮ ᱵᱟᱝ ᱧᱮᱞᱚᱜᱼᱟ ᱡᱷᱟᱱᱴᱤ ᱨᱮᱭᱟᱜ ᱡᱟᱹᱱᱩᱢ᱾ ᱡᱟᱹᱯᱤᱫ ᱠᱟᱛᱮᱫ ᱠᱚᱭᱚᱜ ᱞᱮᱠᱷᱟᱱ ᱧᱮᱞᱚᱜ ᱚᱱᱟ ᱡᱷᱟᱱᱴᱤ ᱨᱮ ᱚᱴᱟᱝᱚᱜ ᱠᱟᱱ ᱦᱩᱱᱟᱹᱨ ᱪᱤᱨ᱾ ᱢᱤᱢᱤᱫᱴᱟᱹᱝ ᱪᱤᱨ ᱢᱤᱢᱤᱫᱴᱟᱹᱝ ᱢᱟᱹᱱᱢᱤᱭᱟᱜ ᱦᱨᱤᱫᱚᱭ ᱨᱮ ᱠᱷᱚᱫᱟ ᱟᱠᱟᱫᱟᱭ ᱡᱩᱫᱟᱹ ᱡᱩᱫᱟᱹ ᱡᱟᱹᱛ᱾ ᱠᱤᱠᱤᱨᱮ ᱩᱰᱟᱹᱣ ᱨᱟᱠᱟᱵ ᱟᱠᱟᱱᱟ ᱫᱟᱜ ᱛᱟᱞᱟ ᱠᱷᱚᱱ᱾ ᱪᱷᱤᱞᱠᱟᱹᱣ ᱫᱟᱜ ᱛᱮ ᱯᱟᱥᱱᱟᱣ ᱯᱚᱥᱟᱜ ᱟᱠᱟᱱᱟ ᱥᱟᱶᱛᱟ ᱯᱩᱠᱷᱨᱤ᱾ ᱦᱮᱞᱠᱟᱣ ᱫᱟᱜ ᱨᱮ ᱡᱷᱟᱞᱠᱟᱣ ᱨᱟᱠᱟᱵ ᱠᱟᱱᱟ ᱯᱩᱥᱴᱟᱹ ᱪᱤᱛᱟᱹᱨ᱾ ᱛᱤ ᱛᱟᱞᱠᱷᱟ ᱨᱮ ᱥᱩᱱᱩᱢ ᱞᱮᱸᱡᱮᱨ ᱪᱤᱠᱟᱹᱲ ᱨᱟᱹᱯᱩᱫ ᱥᱟᱨᱡᱚᱢ ᱫᱟᱨᱮ᱾ ᱟᱛᱷᱟᱢ ᱡᱟᱹᱛ ᱠᱚᱣᱟᱜ ᱢᱤᱫ ᱯᱟᱹᱨᱤᱥ, ᱟᱛᱷᱟᱢ ᱯᱟᱹᱨᱤᱥ ᱠᱚᱣᱟᱜ ᱢᱤᱫ ᱡᱟᱹᱛ᱾ ᱟᱹᱰᱤ ᱚᱞᱵᱚᱛ ᱛᱮᱜᱮ ᱢᱟᱹᱱᱢᱤ ᱡᱩᱢᱤᱫ ᱠᱟᱛᱮᱫ ᱠᱚ ᱦᱟᱹᱴᱤᱧᱚᱜ ᱠᱟᱱᱟ, ᱵᱟᱝᱠᱷᱟᱱ ᱦᱟᱹᱴᱤᱧ ᱠᱟᱛᱮᱫ ᱠᱚ ᱡᱩᱢᱤᱫᱚᱜ ᱠᱟᱱᱟ᱾ ᱤᱧᱟᱹᱜ ᱢᱚᱬᱮᱭᱟᱱᱟᱜ ᱚᱱᱚᱬᱦᱮ, ᱥᱮᱸᱜᱮᱞ ᱡᱷᱟᱨᱱᱟ᱾ ᱵᱩᱲᱩᱜ ᱵᱩᱲᱩᱜ ᱵᱷᱩᱲᱠᱩᱧ ᱛᱩᱫᱩᱜ ᱠᱟᱱ ᱟᱭᱱᱟ ᱞᱮᱠᱟᱱ ᱯᱷᱟᱨᱪᱟ ᱫᱟᱜ᱾ ᱯᱷᱟᱨᱪᱟ ᱯᱷᱟᱨᱪᱤ ᱢᱩᱴᱷᱟᱹᱱ ᱥᱤᱧ ᱪᱟᱸᱫᱚᱣᱟᱜ ᱵᱮᱲᱟ ᱛᱟᱨᱟᱥ ᱵᱟᱨᱟᱠ᱾ ᱪᱮᱛᱟᱱ ᱠᱷᱚᱱ ᱞᱟᱛᱟᱨ ᱫᱷᱟᱹᱵᱤᱡ ᱢᱮᱫ ᱪᱟᱞᱟᱜᱼᱟ ᱢᱤᱫ ᱜᱷᱟᱹᱲᱤ ᱛᱮ᱾ ᱞᱟᱛᱟᱨ ᱨᱮ ᱛᱟᱥᱮ ᱵᱤᱪᱷᱟᱹᱣ ᱯᱩᱸᱰ ᱫᱷᱤᱨᱤ ᱞᱟᱸᱫᱟᱭᱟᱭ ᱪᱟᱯᱮ ᱟᱠᱟᱱ ᱢᱮᱫᱦᱟ ᱧᱮᱞᱛᱮ᱾ ᱜᱷᱮᱨᱟᱜᱼᱟ ᱡᱮᱠᱷᱚᱱ ᱫᱷᱟᱹᱨᱛᱤ ᱯᱩᱥ ᱵᱚᱸᱜᱟ ᱧᱩᱛᱟᱹᱛ ᱛᱮ, ᱯᱚᱴᱚᱢ ᱠᱟᱛᱮᱫ ᱠᱷᱟᱱᱛᱟ ᱵᱷᱤᱛᱤᱨ ᱵᱚᱦᱚᱜ ᱠᱚ ᱥᱚᱜᱮᱭᱟ ᱢᱟᱹᱱᱢᱤ ᱡᱮᱠᱷᱚᱱ ᱨᱟᱵᱟᱝ ᱛᱮ, ᱡᱷᱟᱨᱱᱟ ᱡᱟᱯᱟᱜ ᱠᱟᱛᱮᱫ ᱵᱚᱜᱚᱡ ᱛᱩᱫᱩᱜᱼᱟ ᱫᱷᱩᱣᱟᱹ ᱫᱚᱜᱚᱭ ᱫᱚᱜᱚᱭ᱾ ᱨᱟᱵᱟᱝ ᱨᱟᱡᱟᱜ ᱱᱟᱦᱟᱪᱟᱨ ᱵᱚᱛᱚᱨ ᱛᱮ ᱰᱩᱵᱩᱡ ᱩᱠᱩ ᱥᱟᱱᱟᱦᱟ ᱩᱰᱜᱩᱢ ᱫᱟᱜ ᱨᱮ᱾ ᱫᱷᱩᱣᱟᱹ ᱥᱟᱶ ᱥᱮᱸᱜᱮᱞᱟᱜ ᱡᱟᱭᱡᱩᱜᱽ ᱨᱮᱭᱟᱜ ᱥᱟᱹᱜᱟᱹᱭ ᱟᱨ ᱫᱟᱜ ᱥᱟᱶ ᱥᱮᱸᱜᱮᱞᱟᱜ ᱡᱟᱭᱡᱩᱜᱽ ᱨᱮᱥᱟᱨᱤᱥᱤ ᱥᱟᱹᱜᱟᱹᱭ᱾ ᱫᱟᱜ ᱟᱨᱮᱡ ᱞᱮᱠᱷᱟᱱ ᱢᱤᱫ ᱜᱷᱟᱹᱲᱤ ᱨᱮ ᱤᱬᱤᱡᱚᱜᱼᱟ ᱥᱮᱸᱜᱮᱞ᱾ ᱥᱮᱸᱜᱮᱞ ᱵᱟᱨᱟᱠ ᱥᱤᱛᱩᱝ ᱪᱷᱟᱲᱟᱠ ᱛᱮ ᱟᱸᱡᱮᱫᱚᱜᱼᱟ ᱯᱩᱠᱷᱨᱤ᱾ ᱜᱷᱟᱨᱚᱸᱡᱽ ᱚᱲᱟᱜ ᱨᱮ ᱫᱤᱱᱟᱹᱢ ᱵᱮᱵᱷᱟᱨ ᱞᱟᱹᱜᱤᱫ ᱡᱷᱟᱨᱱᱟ ᱫᱟᱜ ᱚᱠᱚᱭᱮ ᱞᱩ ᱟᱹᱜᱩᱭ? ᱚᱠᱛᱚ ᱠᱷᱟᱸᱰᱟᱣ ᱠᱟᱛᱮ ᱚᱠᱚᱭ ᱦᱚᱸ ᱵᱟᱝ ᱦᱟᱨᱠᱮᱛ ᱥᱟᱱᱟ ᱠᱚ᱾ ᱪᱮᱛᱟᱱ ᱨᱮ ᱪᱟᱯᱮ ᱪᱚᱠ ᱪᱚᱠ ᱧᱮᱞᱛᱮ ᱪᱮᱴᱨᱮ ᱢᱟᱹᱱᱢᱤ ᱠᱚ ᱵᱚᱛᱚᱨᱟᱜ ᱡᱷᱟᱨᱱᱟ ᱫᱟᱜ ᱧᱩ᱾ ᱧᱩ ᱯᱟᱹᱨᱠᱟᱹᱣ ᱠᱟᱛᱮ ᱱᱤᱥᱟᱹ ᱵᱷᱤᱫᱟᱹᱣ ᱞᱮᱱᱠᱷᱟᱱ ᱫᱤᱱᱟᱹᱢ ᱫᱚᱢ ᱧᱟᱢᱟ ᱚᱠᱟᱨᱮ? ᱪᱷᱟᱴᱠᱟ ᱥᱩᱨ ᱨᱮ ᱢᱮᱱᱟᱜᱼᱟ ᱫᱷᱤᱨᱤ ᱠᱩᱧ ᱫᱟᱜ, ᱛᱤ ᱵᱟᱲᱦᱟᱣ ᱞᱮᱠᱷᱟᱱ ᱚᱱᱟ ᱜᱮ ᱧᱟᱢᱚᱜᱼᱟ ᱞᱚᱜᱚᱱ ᱛᱮ᱾ ᱢᱩᱪᱟᱹᱫ ᱚᱱᱚᱬᱦᱮ, ᱥᱚᱲᱚᱢ ᱞᱟᱹᱜᱤᱫ᱾ ᱚᱠᱟ ᱨᱮᱭᱟᱜ ᱡᱟᱦᱟᱸ ᱛᱤᱱᱟᱹᱜ ᱞᱟᱹᱠᱛᱤ, ᱚᱱᱟ ᱜᱮ ᱢᱮᱥᱟ ᱟᱱᱟ ᱥᱚᱲᱚᱢᱮ ᱟᱹᱜᱩᱭᱟᱭ ᱥᱟᱫ ᱨᱮ᱾ ᱥᱚᱢᱟᱱ ᱡᱩᱲᱩᱛᱮ ᱡᱮᱛᱮ ᱢᱤᱫ ᱴᱷᱮᱱ ᱠᱷᱟᱸᱡᱚ ᱞᱮᱠᱷᱟᱱ ᱥᱚᱲᱚᱢ ᱫᱚ ᱵᱟᱝ ᱛᱟᱦᱮᱱᱟ᱾ ᱥᱩᱱᱩᱢ, ᱥᱟᱥᱟᱝ, ᱢᱟᱹᱨᱤᱪ, ᱵᱩᱞᱩᱝ ᱡᱚᱛᱚᱱᱟᱜ ᱜᱮ ᱞᱟᱹᱠᱛᱤ ᱠᱟᱱᱟ᱾ ᱮᱱᱦᱚᱸ ᱚᱠᱟ ᱚᱠᱛᱚ ᱚᱠᱟ ᱞᱟᱹᱠᱛᱤᱭᱟᱱᱟ, ᱚᱱᱟ ᱜᱮ ᱠᱷᱟᱫᱽᱞᱮ ᱟᱱᱟ ᱥᱚᱲᱚᱢᱮ ᱟᱹᱜᱩᱭᱟ ᱩᱛᱩ ᱨᱮ᱾ ᱟᱸᱡᱚᱢ ᱠᱮᱫ ᱛᱟᱵᱚᱱᱟᱯᱮ ᱥᱟᱶᱦᱮᱫ ᱟᱠᱷᱲᱟ ᱠᱤᱸᱫᱽᱨᱤ᱾ ᱠᱤᱸᱫᱽᱨᱤ ᱨᱮᱯᱮ ᱟᱸᱡᱚᱢ ᱠᱮᱫᱟ ᱚᱱᱚᱬᱦᱮ᱾ ᱚᱱᱚᱬᱦᱮ ᱫᱚ ᱚᱬᱦᱮ ᱠᱟᱛᱮ ᱟᱬᱛᱤᱭᱟᱜ ᱵᱚᱱᱟᱭ ᱜᱩᱦᱤᱨᱟᱢ ᱠᱤᱥᱠᱩ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤᱦᱚᱨᱟ᱾ ᱜᱟᱯᱟ ᱢᱳᱭᱛᱨᱤ ᱩᱪᱷᱟᱹᱱ ᱛᱟᱞᱢᱟ ᱨᱮ 12:30 ᱵᱟᱡᱟᱜ ᱠᱷᱚᱱ 1 ᱵᱟᱡᱟᱜ ᱫᱷᱟᱹᱵᱤᱡ ᱟᱸᱡᱚᱢᱟᱯᱮ ᱥᱟᱱᱛᱟᱲᱤ ᱟᱠᱷᱲᱟ᱾ ᱤᱱᱟᱹ ᱛᱟᱭᱱᱚᱢ ᱜᱤᱛᱟᱧᱡᱚᱞᱤ ᱩᱪᱷᱟᱹᱱ ᱛᱟᱞᱢᱟ ᱨᱮ 2 ᱴᱟᱲᱟᱝ 30 ᱴᱤᱲᱤᱡ ᱠᱷᱚᱱ 3 ᱴᱟᱲᱟᱝ ᱫᱷᱟᱹᱵᱤᱡ ᱟᱸᱡᱚᱢᱟᱯᱮ ᱥᱟᱱᱛᱟᱲᱤ ᱟᱠᱷᱲᱟ᱾ ᱚᱱᱟ ᱛᱟᱭᱱᱚᱢ ᱟᱨᱦᱚᱸ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱢᱚᱱᱳᱨᱚᱧᱡᱚᱱ ᱢᱩᱨᱢᱩ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚ ᱛᱟᱦᱮᱱᱟᱭ ᱥᱩᱛᱚᱞᱟᱞ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱟᱸᱡᱚᱢ ᱛᱟᱵᱚᱱ ᱯᱮ ᱛᱮᱦᱮᱧᱟᱜ ᱥᱟᱱᱛᱟᱲᱤ ᱟᱠᱷᱲᱟ ᱨᱮᱱᱟᱜ ᱢᱩᱪᱟᱹᱫ ᱥᱮᱨᱮᱧ, ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱧᱮᱞ ᱢᱟᱞ ᱫᱷᱟᱹᱨᱛᱤ ᱨᱮ ᱪᱟᱸᱫᱚ ᱵᱚᱸᱜᱟ ᱛᱟᱞᱟ ᱨᱮ᱾ ᱟᱫᱤᱢ ᱡᱟᱱᱟᱢ ᱛᱟᱦᱟᱵᱚᱱ ᱵᱚᱭᱦᱟ ᱮᱠᱟᱞᱟ ᱨᱮ᱾ ᱟᱫᱤᱢ ᱡᱟᱱᱟᱢ ᱛᱟᱦᱟᱵᱚᱱ ᱵᱚᱭᱦᱟ ᱮᱠᱟᱞᱟ ᱨᱮ᱾ ᱟᱸᱡᱚᱢ ᱠᱮᱫ ᱛᱟᱵᱚᱱᱟᱯᱮ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾